ᱨᱮᱵᱷᱟᱨᱮᱱᱰ ᱯᱤ ᱳ ᱵᱳᱰᱤᱝᱟᱜ ᱛᱩᱢᱟᱹᱞ ᱟᱠᱟᱫ ᱱᱚᱣᱟ ᱥᱮᱫᱟᱭ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱚᱲ ᱟᱨ ᱠᱩᱞᱟᱹᱭ ᱨᱮᱭᱟᱜ ᱠᱟᱛᱷᱟ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱟᱞᱚᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱡᱩᱜᱽ ᱨᱮᱱᱟᱜ ᱠᱟᱛᱷᱟ ᱠᱟᱱᱟ᱾ ᱦᱚᱲ ᱦᱚᱸ ᱠᱩᱞᱟᱹᱭ ᱴᱷᱮᱱ ᱠᱚ ᱡᱚᱢ ᱦᱚᱪᱚᱜ ᱠᱟᱱ ᱛᱟᱦᱮᱸ ᱠᱟᱱᱟ᱾ ᱚᱱᱠᱟ ᱛᱟᱦᱮᱱ ᱛᱟᱦᱮᱱ ᱛᱮ ᱢᱤᱫ ᱫᱤᱱ ᱫᱚ ᱢᱤᱫᱴᱟᱝ ᱦᱚᱲ ᱫᱚ ᱴᱷᱟᱹᱠᱩᱨ ᱴᱷᱮᱱ ᱟᱨᱡᱚᱭ ᱪᱟᱞᱟᱣ ᱮᱱᱟ᱾ ᱢᱮᱛᱟᱭ ᱠᱟᱱᱟᱭ, "ᱮ ᱴᱷᱟᱹᱠᱩᱨ ᱵᱟᱵᱟ, ᱟᱢ ᱴᱷᱮᱱ ᱜᱮ ᱢᱤᱫᱴᱟᱝ ᱟᱨᱡᱚ ᱞᱟᱹᱜᱤᱫ ᱤᱧ ᱦᱮᱡ ᱟᱠᱟᱱᱟ᱾" ᱟᱫᱚᱭ ᱢᱮᱛᱟᱫᱮᱭᱟ, "ᱪᱮᱫ ᱟᱨᱡᱤ ᱠᱟᱱ ᱛᱟᱢᱟ? ᱞᱟᱹᱭ ᱢᱮ᱾" ᱟᱫᱚᱭ ᱢᱮᱱ ᱠᱮᱫᱟ, "ᱱᱩᱠᱩ ᱠᱩᱞᱟᱹᱭ ᱱᱤᱛ ᱜᱮ ᱟᱹᱰᱤ ᱵᱟᱹᱲᱤᱡ ᱠᱚ ᱩᱛᱨᱟᱹᱜ ᱠᱟᱱᱟ᱾ ᱦᱩᱰᱤᱧ ᱡᱟᱱᱣᱟᱨ ᱠᱚ ᱦᱩᱭᱱᱟ, ᱥᱟᱠᱟᱢ ᱞᱟᱛᱟᱨ ᱨᱮᱦᱚᱸ ᱠᱚ ᱚᱠᱚᱠᱚᱜ ᱠᱟᱱᱟ, ᱵᱟᱞᱮ ᱧᱮᱞ ᱧᱟᱢ ᱦᱚᱫᱮᱫ ᱠᱚᱣᱟ᱾ ᱴᱟᱴᱠᱟ ᱜᱮᱠᱚ ᱡᱚᱢ ᱜᱚᱫᱮᱫ ᱞᱮᱭᱟ᱾ ᱞᱟᱹᱴᱩ ᱡᱟᱱᱣᱟᱨ ᱠᱷᱟᱱ ᱫᱚ ᱧᱮᱞ ᱫᱟᱨᱟᱢ ᱜᱚᱫ ᱠᱟᱛᱮ ᱞᱮ ᱫᱟᱹᱲ ᱥᱟᱦᱟᱜᱼᱟ᱾ ᱱᱩᱠᱩ ᱠᱟᱹᱴᱤᱡ ᱡᱟᱱᱣᱟᱨ ᱫᱚ ᱵᱟᱞᱮ ᱧᱮᱞ ᱫᱟᱨᱟᱢ ᱦᱚᱫ ᱫᱟᱲᱮᱭᱟᱠᱚ ᱠᱟᱱᱟ᱾ ᱚᱱᱟᱛᱮ ᱟᱢ ᱴᱷᱮᱱ ᱟᱨᱡᱚᱧ ᱦᱮᱡ ᱟᱠᱟᱱᱟ, ᱡᱟᱦᱟᱸ ᱞᱮᱠᱟᱛᱮ ᱱᱩᱠᱩ ᱡᱟᱱᱣᱟᱨ ᱫᱚ ᱟᱞᱮ ᱠᱷᱚᱱᱮᱢ ᱦᱟᱨᱟ ᱠᱟᱠᱚ ᱠᱷᱟᱱ ᱫᱚ ᱟᱹᱰᱤ ᱵᱮᱥ ᱦᱩᱭ ᱠᱚᱜᱼᱟ᱾ ᱱᱤᱭᱟᱹ ᱟᱨᱡᱤ ᱞᱟᱹᱜᱤᱫ ᱜᱮ ᱟᱢ ᱴᱷᱮᱱ ᱤᱧ ᱫᱩᱧ ᱦᱮᱡ ᱟᱠᱟᱱᱟ᱾ ᱢᱟ ᱫᱟᱭᱟ ᱠᱟᱛᱮ ᱟᱸᱡᱚᱢ ᱠᱟᱹᱛᱤᱧ ᱢᱮ᱾" ᱟᱫᱚ ᱴᱷᱟᱹᱠᱩᱨᱮ ᱢᱮᱱ ᱠᱮᱫᱟ, "ᱟᱪᱪᱷᱟ ᱵᱩᱜᱤ ᱜᱮ, ᱮᱸᱰᱮᱠᱷᱟᱱ ᱚᱢᱩᱠ ᱫᱤᱱ ᱦᱤᱞᱳᱜ ᱥᱮᱛᱟᱜ ᱨᱮ ᱦᱮᱡ ᱜᱚᱫᱚᱜ ᱢᱮ᱾ ᱟᱨ ᱠᱩᱞᱟᱹᱭ ᱨᱮᱱ ᱥᱚᱨᱫᱟᱨ ᱦᱚᱸ ᱮᱱ ᱦᱤᱞᱳᱜ ᱫᱩᱧ ᱦᱚᱦᱚ ᱟᱭᱟ᱾ ᱟᱢ ᱦᱚᱸ ᱤᱱᱟᱹ ᱫᱤᱱ ᱦᱤᱞᱳᱜ ᱫᱚ ᱮᱠᱷᱮᱱ ᱦᱤᱡᱩᱜ ᱢᱮ᱾" ᱟᱫᱚᱭ ᱢᱮᱱ ᱠᱮᱫᱟ, "ᱟᱪᱪᱷᱟ ᱵᱩᱜᱤ ᱜᱮ᱾" ᱠᱷᱟᱱ ᱜᱮ ᱚᱱᱟ ᱫᱤᱱ ᱛᱤᱭᱳᱜ ᱮᱱ ᱠᱷᱟᱱ ᱥᱮᱛᱟᱜ ᱨᱮ ᱪᱟᱞᱟᱣ ᱮᱱᱟ ᱟᱨ ᱠᱩᱞᱟᱹᱭ ᱦᱚᱸ ᱛᱤᱱ ᱨᱮᱪᱚᱭ ᱥᱮᱱ ᱟᱠᱟᱱᱟ᱾ ᱠᱷᱟᱱ ᱜᱮ ᱟᱫᱚ ᱵᱟᱱᱟ ᱦᱚᱲ ᱠᱤᱱ ᱥᱮᱱ ᱧᱟᱯᱟᱢ ᱮᱱᱟ᱾ ᱴᱷᱟᱹᱠᱩᱨᱮ ᱠᱩᱞᱤᱭᱮᱫ ᱠᱤᱱᱟ, "ᱦᱮᱸᱫᱟᱭᱟ ᱠᱩᱞᱟᱹᱭ, ᱟᱸᱡᱚᱢᱮᱫ ᱠᱟᱹᱱᱟᱹᱧ ᱵᱟᱝᱢᱟ ᱟᱹᱰᱤ ᱵᱟᱹᱲᱤᱡ ᱟᱢ ᱫᱚᱢ ᱡᱚᱢᱮᱫ ᱠᱚᱣᱟ, ᱥᱟᱹᱨᱤ ᱥᱮ ᱱᱟᱥᱮ?" ᱠᱩᱞᱟᱹᱭᱮ ᱢᱮᱱ ᱠᱮᱫᱟ, "ᱩᱠᱩᱨ ᱵᱟ, ᱤᱧ ᱫᱚ ᱵᱟᱹᱧ ᱡᱚᱢᱮᱫ ᱠᱚᱣᱟ, ᱟᱠᱚ ᱜᱮ ᱟᱞᱮ ᱠᱚ ᱡᱚᱢᱮᱫ ᱞᱮᱭᱟ᱾" ᱴᱷᱟᱹᱠᱩᱨᱮ ᱢᱮᱱ ᱠᱮᱫᱟ, "ᱛᱚᱵᱮ ᱵᱟᱢ ᱡᱚᱢᱮᱫ ᱠᱚᱣᱟ?" ᱩᱱᱨᱮ ᱠᱩᱞᱟᱹᱭ ᱟᱫᱚᱭ ᱢᱮᱱ ᱠᱮᱫᱟ, "ᱵᱟᱝᱟ᱾" ᱩᱱᱤ ᱦᱚᱲᱮ ᱠᱩᱞᱤ ᱠᱮᱫᱮᱭᱟ, "ᱦᱮᱸᱫᱟᱭᱟ ᱢᱟᱱᱣᱟ, ᱥᱟᱹᱨᱤ ᱥᱮ ᱠᱷᱟᱹᱞᱤ ᱟᱯᱮ ᱯᱮ ᱡᱚᱢᱮᱫ ᱠᱚᱣᱟ?" ᱢᱟᱹᱱᱢᱤ ᱟᱫᱚᱭ ᱢᱮᱱ ᱠᱮᱫᱟ, "ᱩᱠᱩᱨ ᱵᱟ, ᱟᱞᱮ ᱫᱚ ᱵᱟᱞᱮ ᱡᱚᱢᱮᱫ ᱠᱚᱣᱟ, ᱟᱠᱚ ᱜᱮ ᱵᱩᱜᱤᱛᱮ ᱟᱞᱮ ᱢᱟᱱᱣᱟ ᱡᱟᱹᱛ ᱠᱚ ᱡᱚᱢᱮᱫ ᱞᱮᱭᱟ᱾" ᱴᱷᱟᱹᱠᱩᱨᱮ ᱢᱮᱱ ᱠᱮᱫᱟ, "ᱠᱩᱞᱟᱹᱭ ᱟᱨ ᱢᱟᱱᱣᱟ ᱵᱟᱱᱟ ᱦᱚᱲᱤᱧ ᱠᱩᱞᱤᱭᱮᱫ ᱵᱤᱱᱟ, ᱵᱟᱱᱟ ᱦᱚᱲ ᱜᱮᱵᱮᱱ ᱡᱩᱫᱟᱹ ᱡᱩᱫᱟᱹ ᱠᱟᱛᱷᱟ ᱵᱮᱱ ᱞᱟᱹᱭᱟᱹᱧ ᱠᱟᱱᱟ, ᱚᱠᱚᱭ ᱦᱚᱸ ᱵᱟᱝ ᱵᱤᱱ ᱜᱚᱛᱟᱜ ᱠᱟᱱᱟ᱾ ᱢᱤᱫᱴᱟᱝ ᱵᱤᱪᱟᱹᱨ ᱦᱩᱭᱩᱜ ᱛᱟᱵᱤᱱᱟ, ᱤᱠᱷᱟᱹᱱ ᱚᱱᱟ ᱠᱟᱹᱢᱤ ᱵᱤᱱ, ᱚᱱᱟ ᱨᱮᱜᱮ ᱟᱹᱵᱤᱱᱟᱜ ᱫᱚ ᱩᱯᱟᱹᱭᱤᱧ ᱯᱟᱸᱡᱟ ᱠᱟᱛᱟ ᱵᱤᱱᱟ᱾" ᱵᱟᱱᱟ ᱦᱚᱲ ᱠᱤᱱ ᱢᱮᱱ ᱠᱮᱫᱟ, "ᱟᱪᱪᱷᱟ ᱢᱟ ᱦᱩᱠᱩᱢ ᱟᱹᱞᱤᱧ ᱢᱮ᱾" ᱠᱩᱞᱟᱹᱭ ᱢᱮᱛᱟᱫᱮᱭᱟ, "ᱮᱭᱟ ᱠᱩᱞᱟᱹᱭ, ᱟᱢ ᱫᱚ ᱠᱤᱛᱟᱹ ᱦᱚᱨᱦᱚᱧ ᱢᱮᱛᱟᱢ ᱠᱟᱱᱟ, ᱡᱩᱫᱤ ᱱᱚᱣᱟ ᱵᱚᱪᱷᱚᱨ ᱫᱤᱱ ᱛᱮ ᱠᱤᱛᱟᱹ ᱥᱟᱠᱟᱢᱮᱢ ᱦᱚᱨᱦᱚ ᱧᱩᱨ ᱠᱮᱫᱟ ᱢᱮᱱᱠᱷᱟᱱ, ᱮᱸᱰᱮᱠᱷᱟᱱ ᱢᱟᱱᱣᱟᱢ ᱡᱚᱢ ᱫᱟᱲᱮᱭᱟᱠᱚᱣᱟ, ᱟᱨ ᱵᱟᱢ ᱦᱚᱨᱦᱚ ᱧᱩᱨ ᱠᱮᱫᱟ ᱢᱮᱱᱠᱷᱟᱱ ᱟᱢ ᱜᱮᱠᱚ ᱡᱚᱢ ᱢᱮᱭᱟ, ᱚᱱᱠᱟᱭ ᱢᱮᱛᱟ ᱫᱮᱭᱟ᱾ ᱟᱨ ᱩᱱᱤ ᱦᱚᱲ ᱦᱚᱸᱭ ᱢᱮᱛᱟᱭ ᱠᱟᱱᱟ, ᱮᱭᱟ ᱢᱟᱱᱣᱟ, ᱟᱢᱤᱧ ᱢᱮᱛᱟᱢ ᱠᱟᱱᱟ, ᱟᱢ ᱫᱚ ᱠᱚᱨᱠᱚᱴ ᱥᱟᱠᱟᱢ ᱦᱚᱨᱦᱚᱭ ᱢᱮ᱾ ᱡᱩᱫᱤ ᱚᱱᱟᱢ ᱦᱚᱨᱦᱚ ᱧᱩᱨ ᱠᱮᱫᱟ ᱢᱮᱱᱠᱷᱟᱱ ᱠᱩᱞᱟᱹᱭᱮᱢ ᱡᱚᱢ ᱫᱟᱲᱮᱭᱟᱠᱚᱣᱟ, ᱟᱨ ᱵᱟᱢ ᱦᱚᱨᱦᱚ ᱧᱩᱨ ᱞᱮᱠᱷᱟᱱ ᱮᱸᱰᱮᱠᱷᱟᱱ ᱟᱯᱮ ᱢᱟᱱᱣᱟ ᱫᱚ ᱠᱩᱞᱟᱹᱭ ᱴᱷᱮᱱ ᱯᱮ ᱡᱚᱢ ᱦᱚᱪᱚᱜᱼᱟ᱾ ᱱᱤᱭᱟᱹ ᱵᱚᱪᱷᱚᱨ ᱢᱚᱛᱚ ᱨᱮᱜᱮ ᱵᱟᱱᱟ ᱦᱚᱲ ᱦᱚᱨᱦᱚ ᱧᱩᱨ ᱵᱤᱱ, ᱠᱟᱞᱚᱢ ᱱᱤᱭᱟᱹ ᱪᱟᱸᱫᱚ ᱱᱤᱭᱟᱹ ᱫᱤᱱ ᱦᱤᱞᱳᱜ ᱚᱱᱟ ᱨᱮᱭᱟᱜ ᱥᱟᱠᱟᱢ ᱟᱹᱜᱩᱣᱟᱹᱧ ᱵᱤᱱ, ᱟᱨ ᱱᱚᱣᱟ ᱥᱟᱠᱟᱢᱤᱧ ᱧᱮᱞ ᱛᱟᱵᱤᱱᱟ, ᱥᱟᱹᱨᱤ ᱜᱮᱵᱤᱱ ᱦᱚᱨᱦᱚ ᱧᱩᱨ ᱟᱠᱟᱫᱟ ᱥᱮ ᱵᱟᱝ, ᱚᱱᱟᱧ ᱧᱮᱞ ᱛᱟᱵᱤᱱᱟ᱾ ᱢᱟ, ᱟᱢ ᱫᱚ ᱱᱤᱭᱟᱹ ᱫᱟᱨᱮ ᱟᱨ ᱩᱱᱤ ᱫᱚ ᱦᱟᱱᱮ ᱦᱟᱱᱟ ᱫᱟᱨᱮ, ᱢᱟ ᱛᱤᱠᱤᱱ ᱠᱷᱚᱱ ᱜᱮ ᱦᱚᱨᱦᱚᱭ ᱵᱤᱱ, ᱚᱱᱟ ᱥᱟᱠᱟᱢ ᱧᱩᱨ ᱛᱚᱨᱟ ᱵᱟᱲᱮ ᱟᱹᱜᱩ ᱜᱚᱫ ᱵᱤᱱ, ᱡᱟᱦᱟᱸ ᱦᱤᱞᱳᱜ ᱜᱮ ᱧᱩᱨᱩᱜᱼᱟ, ᱩᱱ ᱨᱮᱜᱮ ᱟᱹᱜᱩ ᱜᱚᱫ ᱵᱤᱱ, ᱟᱨ ᱵᱤᱪᱟᱹᱨ ᱫᱚ ᱱᱚᱣᱟ ᱪᱟᱸᱫᱚ ᱱᱚᱣᱟ ᱫᱤᱱ ᱦᱤᱞᱳᱜ ᱤᱧ ᱵᱤᱪᱟᱹᱨ ᱛᱟᱵᱤᱱᱟ, ᱤᱱᱟᱹᱜᱮ ᱠᱟᱛᱷᱟ ᱫᱚ᱾ ᱢᱟ ᱪᱟᱞᱟᱜ ᱵᱤᱱ᱾ ᱟᱫᱚ ᱠᱤᱱ ᱪᱟᱞᱟᱣ ᱵᱟᱲᱟᱭᱮᱱᱟ, ᱟᱯᱟᱱ ᱟᱹᱯᱤᱱ ᱦᱚᱨᱦᱚ ᱠᱤᱱ ᱫᱷᱩᱨᱟᱹᱣ ᱮᱱᱟ᱾ ᱠᱷᱟᱱ ᱜᱮ ᱟᱫᱚ ᱦᱚᱨᱦᱚ ᱦᱚᱨᱦᱚ ᱛᱮ ᱯᱷᱤᱪᱟᱹ ᱥᱟᱱᱟᱢ ᱯᱚᱴᱚᱨᱮᱱ ᱛᱟᱹᱠᱤᱱᱟ᱾ ᱮᱱ ᱨᱮᱦᱚᱸ ᱵᱟᱝ ᱜᱮ ᱧᱩᱨᱩᱜ, ᱮᱱ ᱨᱮᱦᱚᱸ ᱵᱟᱹᱜᱤ ᱫᱚ ᱵᱟᱝ ᱠᱤᱱ ᱵᱟᱹᱜᱤᱭᱟᱜ ᱠᱟᱱᱟ᱾ ᱠᱩᱞᱟᱹᱭ ᱦᱚᱸ ᱡᱟᱦᱟᱸᱭ ᱦᱚᱲᱮ ᱧᱟᱢ ᱞᱮᱠᱚ ᱠᱷᱟᱱ ᱫᱚᱭ ᱢᱮᱛᱟ ᱠᱚᱣᱟ, ᱫᱳᱥᱤᱭᱟ, ᱩᱱᱤ ᱢᱟᱱᱣᱟ ᱧᱮᱞ ᱟᱹᱜᱩ ᱞᱮᱯᱮ, ᱵᱷᱟᱞᱟᱭ ᱦᱚᱨᱦᱚ ᱧᱩᱨ ᱠᱮᱫᱟ ᱥᱮ ᱵᱟᱝ᱾ ᱠᱷᱟᱱ ᱠᱚ ᱧᱮᱞ ᱟᱹᱜᱩ ᱠᱮᱫᱮᱭᱟ ᱟᱨ ᱠᱚ ᱦᱮᱡ ᱨᱩᱣᱟᱹᱲᱮᱱ ᱜᱮ᱾ ᱟᱫᱚᱭ ᱠᱩᱞᱤ ᱠᱚᱣᱟ, ᱪᱮᱞᱮᱭᱟ ᱦᱚᱨᱦᱚ ᱧᱩᱨ ᱠᱮᱫᱟᱭ? ᱫᱚᱠᱚ ᱢᱮᱛᱟᱭᱟ, ᱵᱟᱝᱭᱟ, ᱵᱟᱭ ᱞᱮᱴᱮᱡ ᱫᱟᱲᱮᱭᱟᱜ ᱠᱟᱱᱟ᱾ ᱟᱫᱚᱭ ᱢᱮᱛᱟ ᱠᱚᱣᱟ, ᱚᱠᱚᱭ ᱵᱟᱰᱟᱭ ᱱᱟᱦᱟᱜ ᱮ ᱦᱚᱨᱦᱚ ᱧᱩᱨ ᱠᱮᱫᱟ ᱢᱮᱱᱠᱷᱟᱱ ᱟᱵᱚ ᱫᱚᱠᱚ ᱡᱚᱢ ᱵᱚᱱ ᱜᱮᱭᱟ᱾ ᱟᱨ ᱡᱩᱫᱤ ᱤᱧ ᱱᱟᱦᱟᱜ ᱤᱧ ᱦᱚᱨᱦᱚ ᱧᱩᱨ ᱠᱮᱫᱟ ᱢᱮᱱᱠᱷᱟᱱ ᱩᱱᱠᱩ ᱵᱚᱱ ᱡᱚᱢ ᱠᱚᱣᱟ᱾ ᱟᱠᱚ ᱡᱟᱹᱛ ᱚᱱᱠᱟᱭ ᱜᱟᱞᱢᱟᱨᱟᱣᱟᱫ ᱠᱚᱣᱟ᱾ ᱟᱨ ᱩᱱᱤ ᱦᱚᱲ ᱦᱚᱸ ᱡᱟᱦᱟᱸᱭ ᱠᱚ ᱟᱡ ᱴᱷᱮᱱ ᱠᱚ ᱥᱮᱱ ᱞᱮᱱᱠᱷᱟᱱ ᱫᱚᱭ ᱢᱮᱛᱟ ᱠᱚᱣᱟ, ᱫᱳᱥᱤᱭᱟ, ᱩᱱᱤ ᱠᱩᱞᱟᱹᱭ ᱧᱮᱞ ᱟᱹᱜᱩᱭᱮᱯᱮ, ᱵᱷᱟᱞᱟᱭ ᱦᱚᱨᱦᱚ ᱧᱩᱨ ᱠᱮᱫᱟ ᱥᱮ ᱵᱟᱝ᱾ ᱟᱫᱚ ᱠᱚ ᱧᱮᱞ ᱟᱹᱜᱩ ᱠᱮᱫᱮᱭᱟ, ᱠᱩᱞᱤ ᱠᱚᱣᱟᱭ, ᱪᱮᱞᱮᱭᱟ, ᱦᱚᱨᱦᱚ ᱧᱩᱨ ᱠᱮᱫᱟᱭ ᱥᱮ ᱵᱟᱝ? ᱟᱫᱚ ᱠᱚ ᱢᱮᱛᱟ ᱫᱮᱭᱟ, ᱵᱟᱭ ᱞᱮᱴᱮᱡ ᱫᱟᱲᱮᱭᱟᱜ ᱠᱟᱱᱟ᱾ ᱩᱱᱨᱮ ᱢᱮᱛᱟ ᱠᱚᱣᱟᱭ, ᱚᱠᱚᱭ ᱵᱟᱰᱟᱭ ᱡᱩᱫᱤ ᱩᱱᱤ ᱦᱚᱨᱦᱚ ᱧᱩᱨ ᱠᱮᱫᱟ ᱢᱮᱱᱠᱷᱟᱱ ᱫᱚ ᱟᱵᱚ ᱢᱟᱱᱣᱟ ᱫᱚᱠᱚ ᱡᱚᱢ ᱵᱚᱱ ᱜᱮᱭᱟ, ᱟᱨ ᱤᱧ ᱵᱟᱲᱮᱧ ᱦᱚᱨᱦᱚ ᱧᱩᱨ ᱞᱮᱠᱷᱟᱱ ᱮᱸᱰᱮᱠᱷᱟᱱ ᱩᱱᱠᱩ ᱵᱚᱱ ᱡᱚᱢ ᱠᱚᱣᱟ᱾ ᱥᱟᱹᱨᱤ ᱚᱱᱠᱟ ᱡᱤᱫᱟᱹ ᱡᱤᱫ ᱦᱚᱨᱦᱚ ᱛᱮᱜᱮ ᱠᱤᱱ ᱛᱟᱦᱮᱸᱭᱮᱱᱟ᱾ ᱟᱫᱚ ᱵᱚᱪᱷᱚᱨ ᱫᱤᱱ ᱛᱤᱭᱳᱜ ᱫᱮᱞᱟ ᱫᱮᱞᱤ ᱠᱷᱟᱱ ᱜᱮ ᱠᱚᱨᱠᱚᱴ ᱥᱟᱠᱟᱢ ᱫᱚ ᱧᱩᱨ ᱜᱚᱫ ᱮᱱᱟ᱾ ᱠᱷᱟᱱ ᱜᱮ ᱟᱫᱚ ᱩᱱᱤ ᱦᱚᱲᱮ ᱨᱟᱹᱥᱠᱟᱹ ᱜᱚᱫ ᱮᱱᱟ᱾ ᱦᱟᱞᱟᱝ ᱠᱟᱛᱮ ᱚᱱᱟ ᱥᱟᱠᱟᱢ ᱫᱚ ᱴᱷᱟᱹᱠᱩᱨ ᱴᱷᱮᱱᱮ ᱤᱫᱤ ᱜᱚᱫ ᱠᱮᱫᱟ᱾ ᱩᱱᱤ ᱠᱩᱞᱟᱹᱭ ᱦᱚᱸᱭ ᱦᱚᱨᱦᱚ ᱵᱷᱟᱜᱟᱣ ᱮᱱ ᱠᱷᱟᱱ ᱢᱚᱪᱟ ᱛᱮ ᱜᱮᱨ ᱛᱚᱯᱟᱜ ᱠᱮᱫᱟ ᱟᱨᱮ ᱤᱫᱤ ᱠᱮᱫᱟ᱾ ᱟᱫᱚ ᱴᱷᱟᱹᱠᱩᱨ ᱠᱤᱱ ᱢᱮᱛᱟᱭ ᱠᱟᱱᱟ, ᱱᱚᱜᱼᱚᱭ ᱵᱟᱵᱟ ᱞᱤᱧ ᱦᱚᱨᱦᱚ ᱧᱩᱨ ᱟᱹᱜᱩ ᱠᱮᱫᱟ, ᱧᱮᱞ ᱛᱟᱹᱞᱤᱧ ᱢᱮ᱾ ᱠᱷᱟᱱ ᱜᱮ ᱟᱫᱚ ᱵᱟᱱᱟ ᱦᱚᱲᱟᱜ ᱥᱟᱠᱟᱢᱮ ᱧᱮᱞ ᱠᱮᱫ ᱛᱟᱹᱠᱤᱱᱟ᱾ ᱠᱩᱞᱟᱹᱭ ᱢᱮᱛᱟᱭ ᱠᱟᱱᱟ, "ᱟᱢ ᱫᱚ ᱵᱟᱢ ᱦᱚᱨᱦᱚ ᱧᱩᱨ ᱞᱮᱫᱟ, ᱟᱢᱟᱜ ᱫᱚ ᱵᱟᱝ ᱥᱟᱹᱵᱩᱫᱚᱜ ᱠᱟᱱᱟ᱾" ᱠᱩᱞᱟᱹᱭ ᱢᱮᱱ ᱠᱮᱫᱟ, "ᱵᱟᱝᱟ ᱵᱟᱵᱟ, ᱦᱚᱨᱦᱚ ᱧᱩᱨ ᱟᱠᱟᱫ ᱜᱤᱭᱟᱹᱧ᱾" ᱩᱱᱨᱮ ᱴᱷᱟᱹᱠᱩᱨᱮ ᱢᱮᱱ ᱠᱮᱫᱟ, "ᱵᱟᱝᱟ, ᱵᱟᱢ ᱦᱚᱨᱦᱚ ᱧᱩᱨ ᱟᱠᱟᱫᱟ, ᱟᱢᱟᱜ ᱫᱚ ᱵᱷᱤᱴᱳ ᱴᱷᱮᱱ ᱫᱩᱸᱫᱷᱤ ᱫᱚ ᱩᱠᱩᱨ ᱧᱮᱞᱚᱜ ᱠᱟᱱᱟ, ᱟᱨ ᱱᱩᱭᱟᱜ ᱥᱟᱠᱟᱢ ᱵᱷᱤᱴᱳ ᱧᱮᱞ ᱢᱮ, ᱪᱮᱫ ᱞᱮᱠᱟ ᱧᱮᱞᱚᱜ ᱠᱟᱱᱟ, ᱟᱢᱟᱜ ᱫᱚ ᱩᱠᱩᱨ ᱚᱱᱠᱟ ᱫᱚ ᱧᱮᱞᱚᱜ ᱠᱟᱱᱟ, ᱟᱢ ᱫᱚᱢ ᱜᱮᱨ ᱛᱚᱯᱟᱜ ᱟᱠᱟᱫᱟ, ᱴᱷᱤᱠ ᱥᱮ ᱵᱟᱝ?" ᱩᱱᱤ ᱠᱩᱞᱟᱹᱭ ᱫᱚ ᱪᱮᱫ ᱦᱚᱸ ᱵᱟᱭ ᱢᱮᱱ ᱫᱟᱲᱮᱭᱟᱫᱟ, ᱛᱤᱨᱩᱵ ᱦᱟᱯᱮ ᱮᱱᱟᱭ᱾ ᱟᱫᱚ ᱵᱟᱦᱟ ᱛᱩᱞᱟᱹᱢ ᱛᱮ ᱡᱟᱸᱜᱟᱭ ᱢᱚᱞᱟᱣ ᱠᱮᱫ ᱛᱟᱭᱟ, ᱟᱨᱮ ᱵᱷᱚᱨ ᱟᱫᱮᱭᱟ, ᱟᱨᱮ ᱢᱮᱛᱟ ᱫᱮᱭᱟ, "ᱟᱢ ᱫᱚᱧ ᱵᱷᱚᱨᱟᱢ ᱠᱟᱱᱟ, ᱛᱮᱦᱮᱧ ᱠᱷᱚᱱ ᱫᱚ ᱥᱟᱠᱟᱢ ᱚᱴᱟᱝᱚᱜ ᱞᱮᱠᱟᱢ ᱫᱟᱹᱲᱟ, ᱦᱟᱹᱠᱩ ᱯᱟᱠᱚ ᱚᱦᱚ ᱠᱚ ᱛᱤᱭᱳᱜ ᱫᱟᱲᱮ ᱠᱮᱢᱟ, ᱟᱨ ᱟᱢ ᱫᱚᱢ ᱦᱟᱨᱟᱣᱮᱱ ᱛᱮ ᱢᱟᱱᱚ ᱴᱷᱮᱱᱮᱢ ᱡᱚᱢ ᱦᱚᱪᱚᱜᱼᱟ᱾ ᱡᱟᱦᱟᱸ ᱨᱮᱜᱮ ᱠᱚ ᱧᱟᱢ ᱢᱮᱭᱟ ᱥᱮ ᱟᱯᱮ ᱡᱟᱹᱛ ᱠᱚ ᱞᱟᱜᱟ ᱞᱟᱜᱟ ᱛᱮᱠᱚ ᱜᱚᱡ ᱯᱮᱭᱟ, ᱟᱨ ᱜᱚᱡ ᱠᱟᱛᱮ ᱟᱯᱮᱭᱟᱜ ᱫᱚ ᱢᱚᱭᱞᱟ ᱦᱚᱸ ᱢᱚᱭᱞᱟ ᱠᱚ ᱡᱚᱢ ᱛᱟᱯᱮᱭᱟ᱾ ᱟᱢ ᱫᱚ ᱟᱯᱱᱟᱨ ᱛᱮᱜᱮᱢ ᱵᱟᱹᱲᱤᱡ ᱠᱮᱫᱟ, ᱪᱮᱫᱟᱜ ᱮᱢ ᱜᱮᱨ ᱛᱚᱯᱟᱜ ᱠᱮᱫᱟ? ᱚᱱᱟ ᱤᱭᱟᱹᱛᱮ ᱟᱢ ᱫᱚ ᱚᱱᱠᱟᱧ ᱟᱥᱤᱥᱟᱢ ᱠᱟᱱᱟ᱾" ᱱᱚᱣᱟ ᱠᱟᱹᱦᱱᱤ ᱦᱚᱲ ᱟᱨ ᱠᱩᱞᱟᱹᱭ ᱨᱮᱭᱟᱜ ᱠᱟᱛᱷᱟ ᱫᱚ ᱱᱚᱰᱮ ᱜᱮ ᱢᱩᱪᱟᱹᱫ ᱮᱱᱟ᱾